ᱦᱮ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱥᱩᱨ ᱥᱟᱺᱜᱤᱧ ᱨᱮ ᱢᱮᱱᱟᱜ ᱯᱮ ᱥᱟᱱᱟᱢ ᱠᱚᱜᱮ ᱡᱤᱥᱩ ᱢᱟᱨᱟᱝ᱾ ᱤᱧ ᱟᱥᱚᱜ ᱠᱟᱱᱟ ᱤᱥᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱵᱚ ᱫᱚ ᱫᱤᱱᱟᱹᱢ ᱫᱤᱱ ᱢᱤᱢᱤᱫ ᱜᱚᱴᱮᱱ ᱠᱚᱭᱡᱚᱝ ᱵᱤᱱᱛᱤ ᱵᱚ ᱪᱮᱫ ᱮᱫ ᱠᱟᱱᱟ᱾ ᱟᱵᱚ ᱫᱚ ᱱᱤᱭᱟᱹ ᱞᱟᱦᱟᱨᱮ ᱤᱥᱥᱚᱨᱟᱜ 10 ᱦᱩᱠᱩᱢ ᱵᱚ ᱪᱮᱫ ᱟᱠᱟᱫᱟ᱾ ᱟᱨ ᱛᱤᱦᱤᱧ ᱫᱚᱵᱚ ᱪᱮᱫᱟ ᱜᱤᱨᱡᱟᱹ ᱨᱮᱭᱟᱜ ᱛᱩᱨᱩᱭ ᱦᱩᱠᱩᱢ᱾ ᱟᱫᱚ ᱛᱚᱵᱮ ᱡᱚᱛᱚ ᱦᱚᱲ ᱪᱮᱫ ᱞᱮᱠᱟ ᱯᱮ ᱵᱩᱡᱷᱟᱹᱣᱮᱫ ᱠᱟᱱᱟ, ᱵᱟᱝ ᱫᱚᱯᱮ ᱪᱮᱫ ᱫᱟᱲᱮᱭᱟᱜ ᱠᱟᱱ ᱵᱟᱝ ᱫᱚ ᱵᱟᱝ, ᱠᱚᱢᱮᱱᱴ ᱠᱟᱛᱮ ᱦᱚᱸ ᱵᱟᱯᱮ ᱵᱟᱰᱟᱭ ᱦᱚᱪᱚᱭᱮᱫᱤᱧᱟ᱾ ᱟᱪᱪᱷᱟ, ᱤᱧ ᱫᱚᱧ ᱢᱮᱱᱫᱟ ᱯᱟᱥᱮᱡ ᱢᱚᱡᱽ ᱜᱮ ᱦᱩᱭᱩᱜ ᱠᱟᱱᱟ᱾ ᱛᱚᱵᱮ ᱜᱤᱨᱡᱟᱹ ᱨᱮᱭᱟᱜ ᱛᱩᱨᱩᱭ ᱦᱩᱠᱩᱢ᱾ ᱯᱟᱹᱦᱤᱞ ᱦᱩᱠᱩᱢ, ᱟᱴᱷᱣᱟᱨ ᱦᱤᱞᱳᱜ ᱟᱨ ᱦᱩᱠᱩᱢ ᱟᱠᱟᱱ ᱯᱚᱨᱚᱵᱽ ᱫᱤᱱ ᱠᱚᱨᱮ ᱥᱚᱱᱚᱛ ᱢᱤᱥᱟᱹ ᱨᱮ ᱥᱮᱞᱮᱫᱚᱜ ᱢᱮ᱾ ᱫᱚᱥᱟᱨ ᱦᱩᱠᱩᱢ, ᱩᱯᱟᱹᱥ ᱟᱨ ᱵᱟᱨᱚᱱ ᱫᱤᱱ ᱵᱤᱥᱚᱯᱟᱜ ᱦᱩᱠᱩᱢ ᱞᱮᱠᱟᱛᱮ ᱫᱚᱦᱚᱭ ᱢᱮ᱾ ᱛᱮᱥᱟᱨᱟᱜ ᱦᱩᱠᱩᱢ, ᱥᱮᱨᱢᱟ ᱠᱮ ᱥᱮᱨᱢᱟ ᱠᱚᱢ ᱥᱮ ᱠᱚᱢ ᱢᱤᱫ ᱫᱷᱟᱣ ᱠᱟᱹᱭ ᱟᱸᱜᱚᱪ ᱢᱮ᱾ ᱯᱩᱱᱟᱜ ᱦᱩᱠᱩᱢ, ᱯᱟᱥᱠᱟ ᱡᱚᱠᱷᱮᱡ ᱥᱚᱱᱚᱛ ᱠᱩᱢᱟᱹᱱᱤᱭᱟᱹ ᱦᱟᱛᱟᱣ ᱢᱮ᱾ ᱢᱚᱬᱮᱭᱟᱜ ᱦᱩᱠᱩᱢ, ᱜᱩᱨᱩ ᱦᱚᱲ ᱫᱟᱱ ᱥᱟᱢᱟᱝ ᱟᱠᱚ ᱢᱮ᱾ ᱛᱩᱨᱩᱭᱟᱜ ᱦᱩᱠᱩᱢ, ᱵᱟᱯᱞᱟ ᱵᱟᱵᱚᱫ ᱨᱮ ᱜᱤᱨᱡᱟᱹ ᱨᱮᱭᱟᱜ ᱟᱹᱱ ᱟᱹᱨᱤ ᱫᱚᱦᱚᱭ ᱢᱮ᱾ ᱥᱟᱱᱟᱢ ᱫᱟᱲᱮᱭᱟᱱ ᱤᱥᱥᱚᱨ ᱵᱟᱵᱟᱭ ᱵᱷᱳᱨ ᱟᱯᱮ ᱢᱟ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾